ᱡᱚᱦᱟᱨ, ᱤᱧ ᱵᱷᱟᱜᱽᱢᱟᱛ ᱢᱩᱨᱢᱩ᱾ ᱛᱮᱦᱮᱧ 16 ᱡᱟᱱᱩᱣᱟᱨᱤ 2021, ᱡᱟᱦᱟᱸ ᱫᱚ 21 ᱵᱚ ᱢᱮᱛᱟᱜᱼᱟ᱾ ᱛᱚᱵᱮ ᱛᱮᱦᱮᱧ ᱫᱚ ᱜᱟᱹᱲᱤ ᱟᱥᱮᱱ ᱞᱮ ᱦᱮᱡ ᱟᱠᱟᱱᱟ᱾ ᱛᱚᱵᱮ ᱜᱟᱹᱲᱤ ᱟᱥᱮᱱ ᱚᱠᱛᱚ ᱨᱮ ᱢᱤᱫᱴᱟᱝ ᱵᱟᱵᱟ ᱦᱟᱲᱟᱢ ᱥᱟᱞᱟᱜ ᱧᱟᱯᱟᱢ ᱨᱚᱯᱚᱲ ᱦᱩᱭᱱᱟ᱾ ᱟᱨ ᱩᱱᱠᱤᱱ ᱥᱟᱞᱟᱜ ᱛᱷᱩᱛᱤ ᱛᱟᱢᱥᱟ ᱨᱮ ᱱᱚᱣᱟ ᱠᱟᱛᱷᱟ ᱠᱤᱱ ᱞᱟᱹᱭ ᱦᱚᱪᱚᱭᱮᱫ ᱛᱟᱵᱚᱱᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱡᱟᱦᱟᱸᱭ ᱟᱹᱭᱩᱨ ᱜᱚᱢᱠᱮ ᱥᱟᱞᱠᱷᱟᱱ ᱢᱩᱨᱢᱩ ᱜᱚᱢᱠᱮ ᱛᱟᱹᱠᱤᱱ ᱠᱤᱱ ᱢᱮᱱ ᱟᱠᱟᱫ ᱡᱮ ᱟᱹᱛᱩ ᱟᱠᱷᱲᱟ ᱨᱮ ᱟᱪᱟᱨ ᱵᱤᱪᱟᱹᱨ ᱠᱟᱛᱮ ᱰᱟᱸᱰᱚᱢ ᱰᱟᱯᱟᱰᱚᱢ ᱟᱨ ᱵᱟᱨᱚᱱ ᱫᱚ ᱢᱟᱱᱟ ᱜᱮᱭᱟ ᱟᱨ ᱢᱩᱪᱟᱹᱫᱚᱜ ᱢᱟ, ᱱᱚᱣᱟ ᱠᱟᱛᱷᱟ ᱜᱮ ᱢᱮᱱ ᱟᱠᱟᱫᱼᱟ᱾ ᱛᱚᱵᱮ ᱱᱩᱠᱤᱱ ᱵᱟᱵᱟ ᱦᱟᱲᱟᱢ ᱥᱟᱞᱟᱜ ᱛᱷᱩᱛᱤ ᱛᱟᱢᱥᱟ ᱟᱨ ᱨᱚᱯᱚᱲ ᱵᱟᱲᱟ ᱠᱟᱛᱮ ᱪᱮᱫ ᱠᱤᱱ ᱢᱮᱱ ᱟᱠᱟᱫᱼᱟ, ᱱᱚᱣᱟ ᱠᱟᱛᱷᱟ ᱜᱮᱵᱚ ᱟᱸᱡᱚᱢ ᱞᱮᱜᱮ᱾ ᱢᱟ ᱮᱱᱠᱷᱟᱱ ᱫᱮᱞᱟ ᱵᱚ ᱟᱸᱡᱚᱢ ᱞᱮᱜᱮ᱾ ᱟᱪᱪᱷᱟ ᱵᱟᱵᱟ, ᱟᱨᱦᱚᱸ ᱱᱤᱭᱟᱹ ᱠᱟᱛᱷᱟ ᱞᱟᱹᱭ ᱧᱚᱜ ᱵᱤᱱ᱾ ᱟᱵᱚ ᱡᱮ ᱥᱟᱞᱠᱷᱟᱱ ᱢᱩᱨᱢᱩ ᱱᱤᱛᱚᱜ ᱮ ᱞᱟᱹᱭᱮᱫ ᱛᱟᱵᱚᱱᱟ ᱡᱮ ᱟᱹᱛᱩ ᱨᱮ ᱰᱟᱸᱰᱚᱢ ᱢᱩᱪᱟᱹᱫᱚᱜ ᱢᱟ, ᱵᱟᱨᱚᱱ ᱢᱩᱪᱟᱹᱫᱚᱜ ᱢᱟ᱾ ᱮᱱᱠᱷᱟᱱ ᱰᱟᱸᱰᱚᱢ ᱵᱟᱨᱚᱱ ᱢᱩᱪᱟᱹᱫ ᱞᱮᱱᱠᱷᱟᱱ ᱟᱵᱚᱣᱟᱜ ᱡᱩᱢᱤᱫ ᱫᱟᱲᱮ ᱦᱤᱡᱩᱜᱼᱟ ᱪᱮ ᱵᱟᱝ, ᱞᱟᱹᱭ ᱢᱮᱥᱮ? ᱚᱱᱟ ᱫᱚ ᱟᱵᱚ ᱢᱟᱹᱡᱷᱤ ᱠᱚ ᱟᱨ ᱡᱮᱢᱚᱱ ᱥᱚᱛᱨᱮᱫ ᱠᱚ ᱛᱟᱦᱮᱱᱟ ᱥᱮ, ᱡᱮᱢᱚᱱ ᱵᱟᱹᱲᱤᱡ ᱟᱠᱟᱱ ᱠᱷᱟᱱ ᱜᱟᱹᱞᱛᱤ, ᱚᱸᱰᱮ ᱫᱚ ᱡᱮᱢᱚᱱ ᱡᱟᱛᱮ ᱵᱩᱡᱷᱟᱹᱣ ᱥᱩᱡᱷᱟᱹᱣ ᱠᱟᱛᱮ ᱰᱟᱵᱟᱰᱚᱝ ᱫᱚ ᱩᱱᱟᱹᱜ ᱵᱟᱵᱚᱱ ᱫᱚᱦᱚᱭᱟ᱾ ᱵᱩᱡᱷᱟᱹᱣ ᱥᱩᱡᱷᱟᱹᱣ ᱠᱟᱛᱮ ᱚᱱᱟ ᱫᱚ ᱟᱹᱛᱩ ᱨᱮᱜᱮ ᱫᱤᱱ ᱦᱤᱞᱳᱜ ᱜᱮ ᱠᱟᱹᱴᱤᱡ ᱢᱤᱴᱤᱝ ᱥᱤᱴᱤᱝ ᱫᱚ ᱫᱚᱦᱚ ᱫᱚᱨᱠᱟᱨᱚᱜ ᱠᱟᱱᱟ᱾ ᱱᱟᱯᱟᱭ ᱠᱟᱛᱷᱟ᱾ ᱱᱟᱯᱟᱭ, ᱦᱮᱸ ᱥᱮ? ᱵᱟᱠᱷᱟᱱ ᱪᱤᱠᱟᱹ ᱠᱚ ᱵᱩᱡᱷᱟᱹᱣᱟ ᱠᱚᱲᱟ ᱠᱚ, ᱠᱩᱲᱤ ᱠᱚ ᱪᱤᱠᱟᱹ ᱠᱚ ᱵᱩᱡᱷᱟᱹᱣᱟ, ᱦᱮᱸ ᱥᱮ? ᱵᱟᱠᱚ ᱵᱩᱡᱷᱟᱹᱣ ᱫᱟᱲᱮᱭᱟᱜᱼᱟ᱾ ᱮᱱᱠᱷᱟᱱ ᱫᱚ ᱠᱟᱹᱴᱤᱡ ᱠᱟᱹᱴᱤᱡ ᱫᱚ ᱡᱮᱢᱚᱱ ᱠᱞᱟᱵᱽ ᱟᱠᱷᱲᱟ ᱠᱚ ᱛᱟᱵᱚᱱ ᱡᱟᱦᱟᱸ ᱢᱮᱱᱟᱜᱼᱟ, ᱚᱸᱰᱮ ᱫᱚ ᱠᱟᱹᱴᱤᱡ ᱥᱮᱴᱮᱨᱚᱜ ᱦᱩᱭᱩᱜᱼᱟ, ᱰᱟᱹᱠᱩ ᱛᱟᱵᱚᱱ ᱢᱮᱱᱟᱭᱟ᱾ ᱟᱨ ᱩᱱᱤ ᱫᱚ ᱯᱨᱚᱛᱮᱠ ᱩᱱᱠᱩ ᱢᱟᱹᱡᱷᱤ ᱠᱚ ᱟᱨ ᱛᱟᱵᱚᱱ ᱥᱚᱛᱨᱮ ᱠᱚ ᱞᱟᱹᱭ ᱞᱮᱠᱷᱟᱱ ᱜᱮ ᱟᱵᱚᱣᱟᱜ ᱛᱮᱦᱮᱧ ᱱᱚᱣᱟ ᱫᱩᱯᱲᱩᱵ, ᱛᱮᱦᱮᱧ ᱱᱚᱣᱟ ᱜᱟᱯᱟᱞᱢᱟᱨᱟᱣ, ᱡᱮᱢᱚᱱ ᱱᱚᱝᱠᱟ ᱫᱚ ᱟᱹᱛᱩ ᱫᱤᱥᱚᱢ ᱨᱮ ᱟᱞᱚ ᱵᱟᱹᱲᱤᱡ ᱦᱩᱭᱩᱜ ᱢᱟ, ᱚᱱᱟ ᱠᱚᱵᱚᱱ ᱜᱟᱯᱟᱞᱢᱟᱨᱟᱣ ᱥᱩᱫᱷᱟᱹᱨᱚᱜᱼᱟ, ᱡᱚᱛᱚ ᱠᱚᱛᱮ ᱵᱚᱱ ᱵᱩᱡᱷᱟᱹᱣ ᱜᱟᱯᱟᱞᱢᱟᱨᱟᱜ ᱟᱵᱚᱱ, ᱦᱮᱸ ᱥᱮ? ᱟᱨ ᱟᱹᱛᱩ ᱴᱚᱞᱟ ᱨᱮ ᱚᱱᱠᱟ ᱡᱚᱛᱚ ᱦᱚᱲ ᱜᱮ ᱜᱚᱲᱚ ᱜᱚᱯᱚᱲᱚ ᱵᱚᱱ ᱛᱟᱦᱮᱱᱟ, ᱡᱚᱛᱚ ᱦᱚᱲ ᱜᱮ ᱡᱮᱢᱚᱱ ᱡᱟᱛᱮ ᱟᱞᱚ ᱵᱟᱹᱲᱤᱡ ᱦᱩᱭᱩᱜ ᱢᱟ᱾ ᱚᱱᱟ ᱮᱱᱟᱝ ᱡᱟᱣᱨᱟ ᱫᱚ᱾ ᱡᱟᱣᱨᱟ ᱫᱚ, ᱦᱮᱸ ᱥᱮ? ᱟᱹᱞᱤᱧᱟᱜ ᱢᱮᱱ ᱫᱚ ᱚᱱᱮ ᱚᱱᱟ ᱩᱭᱦᱟᱹᱨ᱾ ᱟᱫᱚ ᱥᱟᱞᱠᱷᱟᱱ ᱢᱩᱨᱢᱩ ᱛᱟᱹᱠᱤᱱ ᱢᱟ ᱱᱚᱣᱟ ᱠᱤᱱ ᱥᱟᱵ ᱩᱨᱤᱡ ᱟᱠᱟᱫᱼᱟ ᱡᱮ ᱟᱹᱛᱩ ᱨᱮ ᱡᱟᱦᱟᱸ ᱛᱤᱱᱟᱹᱜ ᱢᱟᱹᱡᱷᱤ ᱢᱟᱯᱟᱡᱷᱤ ᱯᱟᱨᱟᱱᱤᱠ ᱠᱚ, ᱜᱚᱰᱮᱛ ᱠᱚ, ᱮᱢᱟᱱ ᱠᱚ ᱟᱨ ᱟᱹᱛᱩ ᱦᱚᱲ ᱠᱚ ᱢᱮᱱᱟᱜ ᱠᱚᱣᱟ, ᱱᱩᱠᱩ ᱫᱚ ᱡᱩᱢᱵᱽᱲᱤ ᱠᱩᱢᱵᱽᱲᱩ ᱰᱟᱠᱟᱛ ᱠᱟᱛᱷᱟ ᱚᱱᱟ ᱪᱷᱟᱹᱴᱭᱟᱹᱨᱮᱫ ᱠᱚᱣᱟ ᱱᱟᱦᱟᱜ᱾ ᱵᱟᱝᱟ, ᱚᱱᱟ ᱫᱚ ᱵᱟᱝ ᱦᱩᱭᱩᱜᱼᱟ᱾ ᱡᱮ ᱟᱹᱛᱩ ᱟᱠᱷᱲᱟ ᱨᱮ ᱡᱮᱢᱚᱱ ᱟᱪᱟᱨ ᱵᱤᱪᱟᱹᱨ ᱵᱚᱱᱫ ᱞᱮᱱᱠᱷᱟᱱ ᱟᱵᱚ ᱵᱚ ᱡᱩᱢᱤᱫᱚᱜ ᱠᱟᱛᱷᱟᱭ ᱢᱮᱱᱮᱫᱼᱟ᱾ ᱟᱫᱚ ᱤᱧᱟᱹᱜ ᱦᱤᱥᱟᱹᱵ ᱛᱮᱢᱟ ᱱᱚᱣᱟ ᱡᱩᱢᱤᱫ ᱢᱟ ᱵᱟᱝ ᱠᱟᱱᱟ, ᱱᱚᱣᱟ ᱪᱷᱟᱹᱛᱤᱠ ᱞᱮᱠᱟ ᱦᱤᱥᱟᱹᱵ ᱛᱮ ᱪᱟᱞᱟᱣ ᱦᱚᱪᱚ ᱵᱚᱱᱟᱭ᱾ ᱪᱮᱫᱟᱜ ᱥᱮ ᱟᱹᱛᱩ ᱟᱠᱷᱲᱟ ᱨᱮ ᱟᱪᱟᱨ ᱵᱤᱪᱟᱹᱨ ᱫᱚ ᱪᱮᱫ, ᱡᱟᱦᱟᱸᱭ ᱟᱵᱚᱣᱟᱜ ᱦᱤᱥᱟᱹᱵ ᱥᱤᱢᱟᱹ ᱠᱷᱚᱱᱮ ᱪᱷᱤᱱᱜᱟᱹᱣ ᱟᱫᱚᱜᱼᱟ, ᱪᱮ ᱚᱱᱟ ᱠᱷᱚᱱ ᱵᱟᱹᱲᱛᱤ ᱮᱢᱟᱫᱮᱵᱚᱜᱼᱟᱭ, ᱛᱚᱵᱮ ᱮᱱᱟᱝ ᱥᱮ ᱰᱟᱸᱰᱚᱢ ᱦᱩᱭᱩᱜᱼᱟ᱾ ᱰᱟᱸᱰᱚᱢ ᱦᱩᱭᱩᱜᱼᱟ, ᱟᱨ ᱡᱟᱦᱟᱸᱭ ᱦᱚᱲ ᱡᱩᱫᱤ ᱵᱟᱨ ᱠᱮ ᱵᱟᱨ ᱰᱟᱸᱰᱚᱢ ᱠᱟᱛᱮ ᱦᱚᱸ ᱵᱟᱭ ᱥᱩᱫᱷᱟᱹᱨᱚᱜᱼᱟ, ᱮᱱᱠᱷᱟᱱ ᱩᱱᱤ ᱪᱮᱫ ᱵᱚ ᱢᱮᱛᱟᱭᱟ? ᱵᱟᱨᱚᱱ ᱨᱮᱭᱟᱜ ᱠᱟᱛᱷᱟ ᱵᱚ ᱢᱮᱛᱟᱭᱟ, ᱱᱤᱢ ᱰᱷᱟᱹᱨᱣᱟᱹᱜ ᱟᱭᱟ ᱵᱚ᱾ ᱱᱤᱭᱟᱹ ᱠᱟᱛᱷᱟ ᱤᱧᱤᱧ ᱞᱟᱹᱭᱮᱜᱼᱟ᱾ ᱡᱮᱢᱚᱱ ᱟᱹᱵᱤᱱ ᱦᱮᱡ ᱟᱠᱟᱱᱟ ᱵᱤᱱ᱾ ᱦᱳᱭ, ᱦᱳᱭ᱾ ᱨᱟᱹᱥᱠᱟᱹ ᱛᱮ᱾ ᱦᱳᱭ, ᱦᱳᱭ᱾ ᱨᱟᱹᱥᱠᱟᱹ ᱛᱮ ᱤᱭᱟᱹ ᱠᱟᱛᱮ ᱮᱱᱠᱷᱟᱱ ᱫᱚ ᱵᱟᱹᱦᱩ ᱠᱩᱲᱤ ᱴᱷᱮᱱ ᱟᱹᱵᱤᱱ ᱫᱚ ᱱᱚᱡᱚᱨ ᱵᱤᱱ ᱞᱟᱜᱟᱣ ᱟᱠᱟᱫᱼᱟ᱾ ᱱᱟᱯᱟᱭ ᱠᱟᱛᱷᱟ, ᱦᱚᱸ᱾ ᱮᱱᱠᱷᱟᱱ ᱚᱱᱟ ᱱᱚᱡᱚᱨ ᱫᱚ ᱵᱟᱝ ᱞᱟᱜᱟᱣ ᱠᱟᱛᱮ ᱜᱤᱫᱟᱹᱨ ᱯᱤᱫᱟᱹᱨ ᱛᱟᱭ ᱢᱮᱱᱟᱭᱟ, ᱦᱮᱸ ᱥᱮ? ᱟᱨ ᱦᱚᱭᱛᱳ ᱥᱟᱹᱲᱤ ᱵᱟᱸᱫᱮ ᱠᱟᱜᱼᱟᱭ, ᱟᱨ ᱵᱟᱝᱠᱷᱟᱱ ᱫᱚ ᱱᱟᱦᱟᱜ ᱥᱟᱭᱟ ᱥᱟᱹᱲᱤ ᱠᱟᱱ ᱡᱟᱦᱟᱸ ᱜᱮ, ᱮᱱᱠᱷᱟᱱ ᱵᱟᱞᱮ ᱜᱤᱫᱽᱨᱟᱹ ᱟᱛᱮᱫ ᱨᱮᱦᱚᱸ ᱛᱩᱢᱫᱟᱜ ᱴᱟᱢᱟᱠ ᱨᱮᱫᱚ ᱱᱟᱦᱟᱜ ᱥᱮᱫᱟᱭ ᱨᱟᱹᱥᱠᱟᱹ ᱢᱮᱱᱟᱜᱼᱟ, ᱩᱭᱦᱟᱹᱨ ᱢᱮᱱᱟᱜᱼᱟ, ᱦᱮᱸ ᱥᱮ? ᱩᱱᱠᱩ ᱢᱚᱱᱮ ᱡᱤᱣᱤ ᱨᱮ ᱵᱟᱧᱪᱟᱣ, ᱢᱟᱱᱮ ᱦᱚᱲᱢᱚ ᱨᱮ ᱥᱟᱦᱮᱫ ᱛᱟᱦᱮᱱ ᱠᱷᱟᱱ ᱢᱟ ᱨᱟᱹᱥᱠᱟᱹ ᱛᱟᱦᱮᱱ ᱜᱮ ᱛᱟᱵᱚᱱᱟ᱾ ᱨᱟᱹᱥᱠᱟᱹ ᱛᱟᱦᱮᱱ ᱜᱮ, ᱮᱱᱠᱷᱟᱱ ᱫᱚ ᱚᱱᱟ ᱚᱠᱚᱭ ᱠᱚᱲᱟ ᱜᱤᱫᱽᱨᱟᱹ ᱴᱷᱮᱱ ᱪᱚ ᱱᱟᱦᱟᱜ ᱮ ᱥᱟᱵ ᱮᱱᱟ ᱛᱟᱵᱚᱱ᱾ ᱟᱨ ᱱᱮᱛᱟᱨ ᱢᱟ ᱠᱚᱲᱟ ᱜᱮ ᱜᱟᱹᱲᱤ, ᱠᱩᱲᱤ, ᱦᱮᱸ ᱥᱮ? ᱦᱳᱭ, ᱦᱳᱭ᱾ ᱮᱱᱠᱷᱟᱱ ᱩᱱᱤ ᱫᱚ ᱚᱸᱰᱮ ᱛᱮᱜᱮ ᱨᱤᱡᱷᱟᱹᱣ ᱠᱟᱛᱮ ᱫᱚ ᱵᱟᱵᱚᱱ ᱮᱲᱮᱭᱮ ᱢᱟ, ᱦᱮᱸ ᱥᱮ? ᱤᱧᱟᱹᱜ ᱢᱮᱱ ᱫᱚ ᱤᱱᱟᱹ ᱱᱟ ᱩᱭᱦᱟᱹᱨ, ᱦᱮᱸ ᱥᱮ? ᱟᱹᱰᱤ ᱱᱟᱯᱟᱭ ᱠᱟᱛᱷᱟ, ᱦᱳᱭ᱾ ᱦᱮᱸ᱾ ᱮᱱᱮᱡ ᱥᱟᱵ ᱨᱮ ᱥᱟᱵ ᱠᱟᱛᱮ ᱫᱚ ᱥᱟᱱᱛᱟᱲ ᱵᱚᱱ ᱥᱟᱵ ᱟᱠᱟᱱᱟ, ᱦᱮᱸ ᱥᱮ? ᱢᱟᱨᱟᱝᱤᱡ ᱫᱚ ᱢᱟᱨᱟᱝ ᱫᱟᱹᱭ ᱞᱮᱠᱟᱜᱮ, ᱟᱭᱳ ᱞᱮᱠᱟᱜᱮ ᱢᱟᱱᱟᱣ ᱦᱩᱭᱩᱜᱼᱟ᱾ ᱦᱳᱭ, ᱦᱳᱭ, ᱦᱳᱭ᱾ ᱟᱨ ᱫᱟᱠᱟ ᱩᱛᱩ ᱠᱚ ᱤᱭᱟᱹ ᱠᱟᱛᱮ ᱚᱱᱟ ᱞᱚᱵᱽ, ᱚᱱᱟ ᱡᱮ ᱜᱤᱫᱟᱹᱨ ᱯᱤᱫᱟᱹᱨ ᱠᱚ ᱵᱟᱹᱜᱤ ᱠᱟᱛᱮ ᱪᱚᱞᱚ ᱞᱟᱝ ᱫᱩᱞᱟᱹᱲᱟ, ᱞᱟᱝ ᱵᱟᱜᱟᱜᱼᱟ, ᱚᱱᱟ ᱥᱤᱱ ᱠᱚᱫᱚ ᱟᱞᱚᱯᱮ ᱞᱟᱜᱟᱣ ᱛᱟᱵᱚᱱᱟ, ᱦᱮᱸ ᱥᱮ? ᱵᱟᱝ, ᱵᱟᱝ, ᱟᱹᱰᱤ ᱱᱟᱯᱟᱭ᱾ ᱦᱮᱸ᱾ ᱟᱫᱚ ᱚᱱᱟ ᱠᱚᱜᱮ ᱞᱤᱧ ᱞᱟᱹᱭᱮᱜᱼᱟ, ᱟᱨ ᱟᱹᱞᱤᱧᱟᱜ ᱩᱭᱦᱟᱹᱨ ᱚᱱᱟᱜᱮ, ᱡᱟᱦᱟᱸ ᱛᱤᱱᱟᱹᱜ ᱟᱯᱮ ᱯᱮ ᱦᱮᱡ ᱟᱠᱟᱱ ᱪᱮ ᱟᱞᱮ ᱞᱮ ᱪᱟᱞᱟᱣ ᱟᱠᱟᱱ, ᱮᱱᱠᱷᱟᱱ ᱫᱚ ᱟᱵᱚ ᱟᱹᱛᱩ ᱠᱟᱱᱟ ᱟᱨ ᱟᱵᱚ ᱫᱤᱥᱚᱢ ᱠᱟᱱᱟ, ᱦᱮᱸ ᱥᱮ? ᱚᱯᱚᱢᱟᱱ ᱫᱚ ᱟᱞᱚᱯᱮ ᱚᱯᱚᱢᱟᱱ ᱛᱟᱵᱚᱱᱟ, ᱦᱮᱸ ᱥᱮ? ᱡᱟᱛᱮ ᱤᱧᱟᱹᱜ ᱢᱮᱱ ᱩᱭᱦᱟᱹᱨ ᱛᱤᱧ ᱫᱚ ᱤᱧ ᱞᱟᱹᱭᱮᱜᱼᱟ, ᱦᱮᱸ ᱥᱮ? ᱱᱟᱯᱟᱭ ᱠᱟᱛᱷᱟ᱾ ᱦᱳᱭ, ᱱᱚᱜᱼᱚ ᱱᱚᱣᱟ ᱠᱚᱜᱮ ᱡᱟᱦᱟᱸᱭ ᱵᱟᱹᱲᱤᱡ ᱞᱮᱠᱷᱟᱱ ᱮᱱᱠᱷᱟᱱ ᱩᱱᱤ ᱵᱚ ᱰᱟᱸᱰᱚᱢᱮᱭᱟ᱾ ᱰᱟᱸᱰᱚᱢᱮᱭᱟ ᱵᱚᱱ᱾ ᱠᱟᱛᱷᱟ ᱨᱮ ᱰᱟᱸᱰᱚᱢᱮᱭᱟ ᱵᱚ᱾ ᱮᱱᱠᱷᱟᱱ ᱩᱱᱤ ᱰᱟᱸᱰᱚᱢ ᱠᱷᱚᱱ ᱡᱩᱫᱤ ᱵᱟᱨ ᱯᱮ ᱫᱷᱟᱣ ᱰᱟᱸᱰᱚᱢ ᱠᱟᱛᱮ ᱦᱚᱸ ᱵᱟᱭ ᱥᱩᱫᱷᱟᱹᱨᱚᱜᱼᱟ, ᱵᱟᱭ ᱥᱩᱫᱷᱟᱹᱨᱚᱜᱼᱟ, ᱮᱱᱠᱷᱟᱱ ᱩᱱᱤ ᱢᱟ ᱵᱟᱨᱚᱱ ᱦᱤᱥᱟᱹᱵ ᱪᱟᱞᱟᱜ ᱜᱮᱭᱟ ᱥᱮ᱾ ᱪᱟᱞᱟᱜ, ᱚᱱᱟ ᱫᱚ ᱱᱤᱦᱟᱹᱛ ᱟᱵᱚ ᱛᱮᱵᱚᱱ ᱤᱭᱟᱹᱭᱟ ᱥᱮ, ᱪᱮᱫᱟᱜ ᱜᱤᱫᱟᱹᱨ ᱯᱤᱫᱟᱹᱨ ᱠᱚ ᱟᱢ ᱮᱲᱮ ᱤᱫᱤ ᱠᱟᱛᱮᱫ ᱩᱱᱤᱢ ᱮᱲᱮᱭᱟ, ᱜᱤᱫᱽᱨᱟᱹᱣᱟᱜ ᱫᱩᱠ ᱦᱟᱞ ᱫᱚ ᱚᱠᱚᱭ ᱧᱮᱞᱟ? ᱚᱠᱚᱭ ᱧᱮᱞᱟ, ᱦᱳᱭ᱾ ᱢᱟᱢᱟᱭᱟ ᱩᱱᱤ, ᱩᱱᱤ ᱦᱚᱸ ᱱᱟᱜ ᱱᱤᱛᱚᱜ ᱫᱚ ᱱᱟᱦᱟᱜ ᱩᱱᱤ ᱢᱟ ᱱᱟᱦᱟᱜ ᱮᱱᱮᱡ ᱨᱟᱹᱥᱠᱟᱹ ᱥᱟᱶᱛᱮ ᱠᱚᱲᱟ ᱢᱟ ᱱᱟᱦᱟᱜ ᱮᱲᱮ ᱠᱟᱱᱟ ᱢᱮᱱᱛᱮ᱾ ᱮᱲᱮ ᱠᱟᱱᱟᱢ, ᱪᱮᱫ ᱞᱮᱠᱟ ᱪᱚ ᱱᱟᱦᱟᱜ᱾ ᱪᱮᱫ ᱞᱮᱠᱟ ᱪᱚ ᱱᱟᱦᱟᱜ ᱤᱭᱟᱹ ᱠᱟᱱᱟ᱾ ᱦᱮᱸ ᱛᱮ᱾ ᱦᱳᱭ᱾ ᱦᱮᱸ? ᱚᱱᱟ ᱡᱚᱛᱚ ᱱᱮᱛᱟᱨ ᱫᱚ ᱪᱟᱞᱟᱜ ᱠᱟᱱᱟ᱾ ᱡᱟᱦᱟᱸᱭ ᱨᱟᱜᱟ ᱜᱤᱫᱽᱨᱟᱹ ᱩᱱᱤ ᱵᱷᱩᱞᱟᱹᱣ ᱞᱟᱹᱜᱤᱫ ᱢᱟ ᱢᱤᱫᱴᱟᱝ ᱨᱚᱲ ᱨᱮᱭᱟᱜ ᱢᱤᱫᱴᱟᱝ ᱛᱟᱹᱨᱤᱠᱟ ᱢᱮᱱᱟᱜᱼᱟ᱾ ᱛᱟᱹᱨᱤᱠᱟ ᱢᱮᱱᱟᱜᱼᱟ, ᱚᱱᱠᱟᱜᱮ ᱡᱟᱦᱟᱸᱭ ᱵᱟᱭ ᱜᱟᱯᱟᱱᱟ, ᱢᱟᱱᱮ ᱡᱟᱦᱟᱸ ᱠᱚ ᱢᱮᱱᱟ, ᱵᱚᱛᱚᱨ ᱨᱮ ᱡᱩᱫᱤ ᱜᱚᱛᱚᱢ ᱛᱟᱦᱮᱱᱟ, ᱥᱚᱡᱷᱮ ᱠᱟᱹᱴᱩᱵ ᱛᱮ ᱵᱟᱭ ᱚᱰᱚᱠ ᱠᱷᱟᱱ ᱠᱟᱹᱲᱵᱩᱝ ᱦᱩᱭᱩᱜᱼᱟ᱾ ᱠᱟᱹᱲᱵᱩᱝ ᱦᱩᱭᱩᱜᱼᱟ, ᱟᱫᱚ ᱚᱱᱠᱟ ᱠᱟᱛᱮ ᱜᱮ ᱡᱩᱫᱤ ᱡᱟᱦᱟᱸᱭ ᱵᱟᱭ ᱵᱟᱛᱟᱣ ᱩᱛᱟᱹᱨ ᱮᱱᱠᱷᱟᱱ ᱵᱟᱨᱚᱱ ᱦᱚᱸ ᱦᱩᱭᱩᱜᱼᱟ, ᱮᱢᱟᱱ ᱦᱚᱸ ᱦᱩᱭᱩᱜᱼᱟ᱾ ᱟᱫᱚ ᱱᱚᱣᱟ ᱜᱮ ᱥᱟᱞᱠᱷᱟᱱ ᱢᱩᱨᱢᱩ ᱵᱟᱭ ᱵᱩᱡᱷᱟᱹᱣᱮᱫᱼᱟ ᱡᱮ ᱰᱟᱸᱰᱚᱢ ᱵᱟᱨᱚᱱ ᱢᱩᱪᱟᱹᱫ ᱞᱮᱱᱠᱷᱟᱱ ᱟᱵᱚ ᱵᱚ ᱡᱩᱢᱤᱫᱚᱜᱼᱟ ᱢᱮᱱᱮᱫᱼᱟ᱾ ᱟᱫᱚ ᱤᱧᱟᱹᱜ ᱦᱤᱥᱟᱹᱵ ᱛᱮᱢᱟ ᱱᱚᱣᱟ ᱢᱟ ᱴᱷᱟᱹᱣᱠᱟᱹ ᱠᱮᱥ ᱠᱮᱯᱮᱥ ᱪᱟᱞᱟᱜᱼᱟ᱾ ᱮᱱᱠᱷᱟᱱ ᱨᱮᱸᱜᱮᱡ ᱦᱚᱲ ᱫᱚ ᱛᱟᱹᱦᱩ ᱨᱮᱸᱜᱮᱡ ᱨᱮᱜᱮ ᱛᱟᱦᱮᱱᱟ᱾ ᱨᱮᱸᱜᱮᱡ ᱨᱮᱜᱮ ᱛᱟᱦᱮᱱᱟ, ᱦᱮᱸ ᱥᱮ᱾ ᱮᱱᱠᱷᱟᱱ ᱟᱹᱛᱩ ᱨᱮᱦᱚᱸ ᱵᱚᱸᱜᱟ ᱵᱩᱨᱩ ᱦᱚᱸ ᱵᱟᱭ ᱦᱩᱭᱩᱜᱼᱟ, ᱪᱮᱫ ᱦᱚᱸ ᱵᱟᱭ ᱦᱩᱭᱩᱜᱼᱟ, ᱪᱮᱫ ᱦᱚᱸ ᱵᱟᱭ ᱦᱩᱭᱩᱜᱼᱟ, ᱟᱪᱟ ᱯᱟᱪᱟ ᱵᱟᱭ ᱮᱢᱚᱜᱼᱟ, ᱦᱮᱸ ᱥᱮ᱾ ᱮᱱᱠᱷᱟᱱ ᱡᱟᱛᱮ ᱟᱪᱟ ᱯᱟᱪᱟ ᱛᱮᱦᱮᱧ ᱵᱟᱭ ᱮᱢ ᱫᱟᱲᱮᱭᱟᱜ ᱠᱟᱱ ᱠᱷᱟᱱ ᱫᱚ ᱴᱷᱤᱠ ᱜᱮᱭᱟ, ᱟᱵᱚ ᱵᱚᱱ ᱛᱚᱞᱟᱣᱟ, ᱮᱱᱠᱷᱟᱱ ᱩᱱᱤ ᱫᱚᱵᱚᱱ ᱢᱮᱛᱟᱭᱟ, "ᱭᱟ, ᱟᱨ ᱫᱚᱦᱲᱟ ᱨᱮᱫᱚ ᱟᱢ ᱛᱟᱵᱚᱱ ᱱᱚᱣᱟ ᱯᱟᱪᱟ ᱮᱢᱚᱜ ᱢᱮ, ᱦᱳᱭ, ᱢᱟᱲᱟᱝ ᱟᱜ ᱯᱩᱨᱩᱱ ᱢᱮ᱾ ᱢᱟᱲᱟᱝ ᱟᱜ ᱯᱩᱨᱩᱱ ᱢᱮ᱾" ᱤᱧ ᱫᱚ ᱱᱤᱱᱟᱹ ᱠᱚᱧ ᱢᱮᱱᱮᱫᱼᱟ, ᱦᱮᱸ ᱥᱮ᱾ ᱟᱹᱰᱤ ᱱᱟᱯᱟᱭ ᱠᱟᱛᱷᱟ᱾ ᱜᱩᱨᱩ ᱵᱟᱵᱟ ᱫᱚ ᱚᱱᱟ ᱠᱚ ᱤᱭᱟᱹ ᱠᱟᱛᱮᱫ ᱟᱨ ᱪᱮᱫ ᱠᱟᱛᱷᱟ ᱵᱤᱱ ᱤᱭᱟᱹᱭᱮᱫᱼᱟ ᱛᱟᱵᱚᱱ? ᱤᱧᱟᱹᱜ ᱢᱚᱱᱮ ᱩᱭᱦᱟᱹᱨ ᱫᱚ ᱛᱚᱵᱮ ᱟᱯᱮᱭᱟᱜ ᱢᱚᱱᱮ ᱨᱮ ᱵᱤᱪᱟᱹᱨ ᱪᱮᱫ ᱢᱮᱱᱟᱜᱼᱟ? ᱟᱯᱮ ᱜᱮ ᱩᱭᱦᱟᱹᱨ ᱯᱮ ᱟᱨ ᱞᱟᱹᱭ ᱯᱮ ᱛᱟᱵᱚᱱ᱾ ᱛᱚᱵᱮ ᱤᱧ ᱦᱚᱸ ᱱᱩᱭ ᱵᱟᱵᱟ ᱦᱟᱲᱟᱢᱟᱜ ᱠᱟᱛᱷᱟ ᱟᱸᱡᱚᱢ ᱵᱟᱲᱟ ᱠᱟᱛᱮ ᱤᱧ ᱦᱚᱸ ᱟᱡᱟᱜ ᱠᱟᱛᱷᱟ ᱨᱮ ᱨᱮᱵᱮᱱ ᱢᱤᱱᱟᱹᱧᱟ ᱟᱨ ᱥᱟᱯᱳᱨᱴ ᱢᱤᱱᱟᱹᱧᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱡᱟᱦᱟᱸ ᱥᱟᱞᱠᱷᱟᱱ ᱢᱩᱨᱢᱩ ᱜᱚᱢᱠᱮ ᱛᱟᱹᱠᱤᱱ ᱠᱤᱱ ᱢᱮᱱᱮᱫ ᱡᱮ ᱱᱚᱣᱟ ᱰᱟᱸᱰᱚᱢ ᱵᱟᱨᱚᱱ ᱫᱚ ᱢᱩᱪᱟᱹᱫᱚᱜ ᱢᱟ, ᱛᱚᱵᱮ ᱱᱚᱣᱟ ᱫᱚ ᱟᱹᱞᱤᱧ ᱦᱚᱸ ᱨᱮᱵᱮᱱ ᱵᱟᱹᱱᱩᱜ ᱟᱠᱟᱫ ᱞᱤᱧᱟ᱾ ᱟᱨ ᱱᱩᱭ ᱵᱟᱵᱟ ᱦᱟᱲᱟᱢᱟᱜ ᱠᱟᱛᱷᱟ ᱨᱮ ᱟᱹᱞᱤᱧ ᱦᱚᱸ ᱯᱟᱹᱛᱭᱟᱹᱣ ᱟᱨ ᱜᱚᱨᱚᱵᱽ ᱠᱟᱛᱷᱟ ᱠᱟᱱᱟ ᱡᱮ ᱱᱩᱠᱤᱱ ᱵᱟᱵᱟ ᱦᱟᱲᱟᱢ ᱦᱚᱸ ᱥᱮᱫᱟᱭ ᱡᱟᱦᱟᱸ ᱞᱮᱵᱮᱫ ᱟᱹᱜᱩ ᱟᱠᱟᱱ ᱚᱱᱟ ᱦᱚᱨ ᱮᱨᱮᱲ ᱠᱟᱛᱮ ᱵᱟᱝᱠᱤᱱ ᱥᱮᱱᱚᱜ ᱠᱟᱱᱟ ᱥᱟᱞᱠᱷᱟᱱ ᱢᱩᱨᱢᱩ ᱜᱚᱢᱠᱮ ᱛᱟᱹᱠᱤᱱᱟᱜ ᱟᱹᱭᱩᱨ ᱰᱟᱦᱟᱨ ᱛᱮ᱾ ᱛᱚᱵᱮ ᱥᱟᱨᱦᱟᱣ ᱠᱟᱱᱟᱞᱤᱧ ᱱᱩᱠᱤᱱ ᱵᱟᱵᱟ ᱦᱟᱲᱟᱢ ᱛᱟᱹᱠᱤᱱ ᱦᱚᱸ᱾ ᱛᱚᱵᱮ ᱟᱯᱮ ᱚᱠᱟ ᱞᱮᱠᱟ ᱯᱮ ᱵᱩᱡᱷᱟᱹᱣᱟ, ᱚᱱᱟ ᱟᱯᱮ ᱠᱚᱢᱮᱱᱴᱥ ᱟᱫᱷᱟᱨ ᱛᱮ ᱞᱟᱹᱭ ᱛᱟᱵᱚᱱ ᱯᱮ᱾ ᱡᱮ ᱮᱥᱮᱠᱟ ᱨᱤᱱ ᱥᱩᱥᱟᱹᱨᱤᱭᱟᱹ ᱜᱚᱢᱠᱮ ᱠᱚᱣᱟᱜ ᱟᱹᱭᱩᱨ ᱰᱟᱦᱟᱨ ᱱᱟᱯᱟᱭᱟ ᱢᱮᱱᱛᱮ ᱤᱧ ᱦᱚᱸ ᱱᱮᱰᱮ ᱜᱤᱧ ᱯᱨᱚᱢᱟᱬ ᱠᱮᱜᱼᱟ᱾ ᱡᱚᱦᱟᱨ᱾